ᱡᱟᱹᱥᱛᱤ ᱠᱟᱛᱷᱟ ᱨᱮ ᱢᱚᱪᱟ ᱱᱚᱥᱴᱚ, ᱡᱟᱹᱥᱛᱤ ᱟᱫᱚᱨ ᱨᱮ ᱜᱤᱫᱽᱨᱟᱹ ᱱᱚᱥᱴᱚ, ᱡᱟᱹᱥᱛᱤ ᱞᱳᱵᱷ ᱞᱮᱠᱷᱟᱡ ᱡᱤᱭᱚᱱ ᱱᱚᱥᱴᱚ᱾ ᱵᱩᱞᱩᱝ ᱩᱛᱩ ᱨᱮ ᱟᱫᱟ ᱞᱮᱠᱷᱟᱡ ᱩᱛᱩ ᱜᱮ ᱱᱚᱥᱴᱚ᱾ ᱡᱤᱭᱚᱱ ᱨᱮ ᱢᱚᱡᱽ ᱛᱟᱦᱮᱱ ᱞᱟᱹᱜᱤᱫ ᱱᱤᱭᱟᱹ ᱠᱟᱛᱷᱟ ᱥᱚᱵ ᱥᱚᱢᱚᱭ ᱫᱤᱥᱟᱹ ᱫᱚᱦᱚ ᱠᱟᱜ ᱯᱮ, ᱡᱟᱹᱥᱛᱤ ᱚᱦᱚᱝᱠᱟᱨ ᱞᱮᱠᱷᱟᱡ ᱦᱚᱲ ᱱᱚᱥᱴᱚ, ᱟᱨ ᱡᱟᱹᱥᱛᱤ ᱥᱚᱱᱫᱮᱦᱚ ᱞᱮᱠᱷᱟᱡ ᱥᱚᱢᱯᱚᱨᱠᱚ ᱱᱚᱥᱴᱚ᱾ ᱦᱚᱲᱢᱚ ᱜᱮᱫ ᱠᱟᱛᱮ ᱫᱩᱞᱟᱹᱲ ᱯᱨᱚᱠᱟᱥ ᱵᱟᱝ ᱦᱩᱭᱩᱜᱚᱜᱼᱟ᱾ ᱡᱟᱦᱟᱸᱭ ᱴᱷᱮᱱ ᱟᱢᱟᱜ ᱢᱮᱫ ᱫᱟᱜ ᱨᱮᱱᱟᱜ ᱫᱟᱢ ᱵᱟᱹᱱᱩᱜᱼᱟ, ᱩᱱᱤ ᱫᱚ ᱟᱢᱟᱜ ᱢᱟᱭᱟᱢ ᱨᱮᱱᱟᱜ ᱢᱩᱞᱞᱚ ᱫᱚ ᱪᱮᱠᱟᱛᱮᱭ ᱵᱩᱡᱷᱟᱹᱣᱟ? ᱛᱟᱭᱱᱚᱢ ᱥᱮᱫ ᱨᱮᱫᱚ ᱠᱚ ᱵᱚᱫᱱᱟᱢ ᱢᱮᱭᱟ ᱟᱨ ᱥᱟᱢᱟᱝ ᱥᱮᱫ ᱦᱮᱡ ᱠᱟᱛᱮ ᱫᱩᱞᱟᱹᱲ ᱠᱚ ᱯᱨᱚᱠᱟᱥᱟ᱾ ᱱᱩᱝᱠᱩ ᱦᱚᱲ ᱴᱷᱮᱡ ᱠᱷᱚᱡ ᱫᱚ ᱟᱹᱰᱤ ᱥᱟᱺᱜᱤᱧ ᱨᱮ ᱛᱟᱦᱮᱱ ᱯᱮ, ᱠᱟᱨᱚᱱ ᱱᱩᱝᱠᱩ ᱫᱚ ᱥᱚᱛᱨᱩ ᱠᱷᱚᱡ ᱦᱚᱸ ᱡᱟᱹᱥᱛᱤ ᱠᱚ ᱵᱷᱚᱭᱚᱝᱠᱚᱨ ᱜᱮᱭᱟ᱾ ᱟᱵᱚᱣᱟᱜ ᱟᱵᱮᱜᱽ ᱫᱚ ᱦᱩᱭᱩᱜᱚᱜ ᱠᱟᱱᱟ ᱢᱚᱢᱵᱟᱛᱤ ᱞᱮᱠᱟ, ᱢᱤᱫ ᱜᱷᱟᱹᱲᱤ ᱯᱚᱨ ᱟᱹᱲᱤᱡᱚᱜᱼᱟ᱾ ᱟᱨ ᱟᱵᱚᱣᱟᱜ ᱵᱤᱵᱮᱠ ᱫᱚ ᱦᱩᱭᱩᱜᱚᱜ ᱠᱟᱱᱟ ᱪᱟᱸᱫᱚ ᱞᱮᱠᱟ, ᱛᱤᱥ ᱨᱮᱦᱚᱸ ᱵᱟᱝ ᱟᱹᱲᱤᱡᱚᱜᱼᱟ᱾ ᱱᱤᱨᱚᱵᱚᱛᱟ ᱨᱮᱱᱟᱜ ᱨᱚᱲ ᱚᱠᱚᱭ ᱦᱚᱸ ᱵᱟᱠᱚ ᱵᱩᱡᱷᱟᱹᱣᱟ᱾ ᱱᱟᱥᱮ ᱛᱷᱤᱨ ᱠᱟᱛᱮ ᱛᱟᱦᱮᱱ ᱢᱮ, ᱡᱚᱛᱚ ᱦᱚᱲ ᱟᱢ ᱵᱟᱹᱜᱤ ᱠᱟᱛᱮ ᱠᱚ ᱪᱟᱞᱟᱜᱼᱟ᱾ ᱡᱟᱦᱟᱸᱭ ᱠᱚ ᱚᱯᱚᱢᱟᱱ ᱞᱮᱢ ᱠᱷᱟᱡ ᱯᱨᱚᱛᱤᱵᱟᱫ ᱮᱢ ᱫᱟᱲᱮᱭᱟᱜᱼᱟ, ᱠᱤᱱᱛᱩ ᱡᱟᱦᱟᱸᱭ ᱠᱚ ᱚᱵᱚᱦᱮᱞᱟ ᱞᱮᱢ ᱠᱷᱟᱡ ᱟᱹᱰᱤ ᱚᱥᱚᱦᱟᱭ ᱟᱹᱭᱠᱟᱹᱜᱼᱟ᱾ ᱡᱚᱢᱟᱜ ᱡᱟᱦᱟᱸ ᱛᱤᱱᱟᱹᱜ ᱫᱟᱢᱤ ᱦᱩᱭ ᱦᱚᱪᱚᱣᱟᱱ, ᱥᱮᱭᱟ ᱞᱮᱱᱠᱷᱟᱡ ᱚᱱᱟ ᱨᱮᱱᱟᱜ ᱠᱳᱱᱳ ᱢᱩᱞᱞᱚ ᱵᱟᱝ ᱛᱟᱦᱮᱱᱟ᱾ ᱴᱷᱤᱠ ᱚᱱᱠᱟ ᱜᱮ ᱟᱢ ᱡᱟᱦᱟᱸ ᱛᱤᱱᱟᱹᱜ ᱥᱤᱠᱠᱷᱤᱛᱚᱢ ᱦᱩᱭ ᱦᱚᱪᱚᱣᱟᱱ, ᱟᱢᱟᱜ ᱢᱚᱱᱩᱥᱚᱛᱛᱚ ᱡᱩᱫᱤ ᱢᱚᱡᱽ ᱵᱟᱝ ᱛᱟᱦᱮᱸ ᱞᱮᱱᱠᱷᱟᱡ ᱚᱱᱟ ᱥᱤᱠᱠᱷᱟ ᱨᱮᱱᱟᱜ ᱪᱮᱫ ᱢᱩᱞᱞᱚ ᱦᱚᱸ ᱵᱟᱹᱱᱩᱜᱼᱟ᱾ ᱤᱠᱟᱹ ᱩᱱᱠᱩ ᱜᱮ ᱤᱠᱟᱹ ᱠᱚᱢ ᱡᱟᱦᱟᱸᱭ ᱠᱚ ᱵᱷᱩᱞ ᱠᱟᱫᱟ, ᱠᱤᱱᱛᱩ ᱤᱠᱟᱹ ᱩᱱᱠᱩ ᱦᱚᱲ ᱟᱞᱚᱢ ᱤᱠᱟᱹ ᱠᱚᱣᱟ ᱡᱟᱦᱟᱸᱭ ᱟᱢ ᱥᱟᱛᱮ ᱠᱚ ᱵᱮᱤᱢᱟᱱᱤ ᱟᱠᱟᱫᱟ᱾ ᱯᱨᱚᱭᱳᱡᱚᱱ ᱪᱷᱟᱲᱟ ᱚᱛᱤᱨᱤᱠᱛᱚ ᱫᱟᱢ ᱚᱠᱚᱭ ᱦᱚᱸ ᱟᱞᱚᱢ ᱮᱢᱟᱣ ᱠᱚᱣᱟ᱾ ᱚᱛᱤᱨᱤᱠᱛᱚ ᱫᱟᱢᱮᱢ ᱮᱢᱟᱣ ᱠᱚ ᱠᱷᱟᱡ ᱟᱢ ᱥᱚᱥᱛᱟ ᱵᱷᱟᱵᱟᱣ ᱠᱟᱛᱮ ᱵᱚᱥᱛᱟ ᱨᱮ ᱵᱷᱚᱨᱟᱣ ᱠᱟᱛᱮ ᱰᱟᱥᱴᱵᱤᱱ ᱨᱮᱠᱚ ᱜᱤᱰᱤ ᱦᱚᱴᱚ ᱠᱟᱢᱟ᱾ ᱢᱟᱡᱷᱮ ᱢᱟᱡᱷᱮ ᱢᱚᱱᱮ ᱦᱩᱭᱩᱜᱚᱜᱼᱟ ᱟᱹᱰᱤ ᱟᱸᱴ ᱥᱟᱨᱛᱷᱚᱯᱚᱨ ᱦᱩᱭᱩᱜᱚᱜ ᱫᱚᱨᱠᱟᱨ ᱜᱮᱭᱟ, ᱠᱟᱨᱚᱱ ᱱᱤᱭᱟᱹ ᱪᱟᱨᱯᱟᱥᱮ ᱚᱠᱟ ᱥᱮᱫ ᱜᱮᱢ ᱠᱚᱭᱚᱜᱟ ᱚᱱᱛᱮ ᱜᱮ ᱥᱟᱨᱛᱷᱚᱯᱚᱨ ᱦᱚᱲ ᱜᱮ ᱡᱟᱹᱥᱛᱤ ᱠᱚ ᱥᱩᱠᱷᱤ ᱜᱮᱭᱟ ᱟᱨ ᱱᱤᱨᱥᱟᱨᱛᱷᱚ ᱦᱚᱲᱟᱜ ᱢᱮᱫ ᱨᱮ ᱢᱮᱫ ᱫᱟᱜ᱾ ᱡᱤᱭᱚᱱᱮ ᱞᱟᱹᱭ ᱦᱚᱪᱚᱣᱟᱱ ᱟᱨ ᱟᱯᱚᱱ ᱡᱚᱱᱮ ᱞᱟᱹᱭ ᱦᱚᱪᱚᱣᱟᱱ, ᱚᱠᱚᱭ ᱦᱚᱸ ᱪᱤᱨᱚᱥᱛᱷᱟᱭᱤ ᱫᱚ ᱵᱟᱝ᱾ ᱥᱚᱢᱚᱭ ᱥᱟᱶ ᱥᱟᱶ ᱢᱤᱫ ᱫᱤᱱ ᱡᱚᱛᱚ ᱦᱚᱲ ᱠᱚ ᱟᱫ ᱪᱟᱵᱟᱜᱼᱟ᱾ ᱤᱪᱪᱷᱟᱹ ᱧᱩᱛᱩᱢ ᱡᱤᱱᱤᱥ ᱠᱩᱠᱢᱩ ᱛᱮᱜᱮ ᱯᱩᱨᱚᱱᱚᱜᱼᱟ, ᱵᱟᱥᱛᱚᱵ ᱛᱮᱫᱚ ᱵᱟᱝ᱾ ᱡᱤᱭᱚᱱ ᱨᱮ ᱥᱩᱠᱷᱤ ᱦᱩᱭᱩᱜᱚᱜ ᱞᱟᱹᱜᱤᱫ ᱡᱟᱹᱥᱛᱤ ᱠᱤᱪᱷᱩ ᱫᱚ ᱵᱟᱝ ᱫᱚᱨᱠᱟᱨᱟ, ᱢᱤᱫᱴᱮᱱ ᱢᱚᱱᱮᱨ ᱢᱚᱛᱚ ᱦᱚᱲᱮ ᱛᱟᱦᱮᱸ ᱞᱮᱱᱠᱷᱟᱡ ᱜᱮ ᱡᱚᱛᱷᱮᱥᱴᱚ᱾ ᱟᱢᱟᱜ ᱛᱟᱭᱱᱚᱢ ᱨᱮ ᱚᱠᱚᱭ ᱟᱢ ᱱᱤᱭᱮ ᱥᱚᱢᱟᱞᱳᱪᱚᱱᱟᱭᱮᱫᱟ, ᱩᱱᱠᱩ ᱫᱚ ᱟᱢᱟᱜ ᱛᱟᱭᱱᱚᱢ ᱨᱮᱜᱮ ᱫᱚᱦᱚ ᱠᱟᱠᱚ ᱢᱮ, ᱠᱟᱨᱚᱱ ᱩᱱᱠᱩ ᱟᱢ ᱥᱟᱛᱮ ᱛᱟᱦᱮᱸ ᱨᱮᱱᱟᱜ ᱡᱳᱜᱽᱜᱚ ᱵᱟᱝ ᱠᱟᱱᱟ ᱠᱚ᱾ ᱥᱟᱠᱟᱢ ᱵᱚᱫᱚᱞᱚᱜ ᱞᱟᱦᱟᱨᱮ ᱥᱟᱠᱟᱢ ᱨᱮᱱᱟᱜ ᱨᱚᱝ ᱵᱚᱫᱞᱟᱜᱼᱟ, ᱟᱨ ᱦᱚᱲ ᱵᱚᱫᱚᱞᱚᱜ ᱞᱟᱦᱟᱨᱮ ᱦᱚᱲᱟᱜ ᱠᱟᱛᱷᱟ ᱨᱮᱱᱟᱜ ᱫᱷᱚᱨᱚᱱ ᱵᱚᱫᱞᱟᱜᱼᱟ᱾ ᱚᱛᱤᱨᱤᱠᱛᱚ ᱚᱠᱚᱭ ᱦᱚᱲᱮ ᱨᱟᱸᱜᱟᱜᱼᱟ, ᱩᱱᱤᱭᱟᱜ ᱢᱚᱱ ᱵᱷᱤᱛᱨᱤ ᱨᱮ ᱟᱭᱢᱟ ᱫᱩᱞᱟᱹᱲ ᱛᱟᱦᱮᱱᱟ᱾ ᱵᱤᱥ ᱞᱟᱡ ᱨᱮ ᱪᱟᱞᱟᱣ ᱞᱮᱱᱠᱷᱟᱡ ᱡᱤᱭᱚᱱ ᱜᱮ ᱱᱚᱥᱴᱚ, ᱟᱨ ᱵᱤᱥ ᱡᱩᱫᱤ ᱞᱩᱛᱩᱨ ᱨᱮ ᱪᱟᱞᱟᱣ ᱞᱮᱱᱠᱷᱟᱡ ᱥᱚᱢᱯᱚᱨᱠᱚ ᱱᱚᱥᱴᱚ᱾ ᱡᱤᱭᱚᱱ ᱨᱮᱱᱟᱜ ᱠᱚᱥᱴᱚ ᱨᱮᱱᱟᱜ ᱠᱟᱛᱷᱟ ᱚᱠᱚᱭ ᱦᱚᱸ ᱞᱟᱹᱭ ᱟᱞᱚᱯᱮ ᱪᱟᱞᱟᱜᱼᱟ, ᱠᱟᱨᱚᱱ ᱢᱚᱞᱚᱢ ᱡᱚᱛᱚ ᱦᱚᱲᱟᱜ ᱚᱲᱟᱜ ᱨᱮ ᱵᱟᱝ ᱛᱟᱦᱮᱱᱟ ᱟᱨ ᱵᱩᱞᱩᱝ ᱡᱚᱛᱚ ᱦᱚᱲᱟᱜ ᱚᱲᱟᱜ ᱨᱮᱜᱮ ᱛᱟᱦᱮᱱᱟ᱾ ᱡᱚᱦᱟᱨ ᱜᱮ ᱡᱚᱛᱚ ᱠᱚ᱾ ᱟᱨ ᱛᱤᱦᱤᱧᱟᱜ ᱵᱷᱤᱰᱤᱭᱳ ᱫᱚ ᱦᱩᱭᱩᱜᱚᱜ ᱠᱟᱱᱟ, ᱤᱧ ᱥᱟᱱᱛᱟᱞᱤ ᱥᱩᱫᱽᱫᱷᱚ ᱵᱷᱟᱥᱟ ᱤᱱᱟᱹᱜ ᱢᱚᱡᱽ ᱵᱟᱹᱧ ᱨᱚᱲ ᱫᱟᱲᱮᱭᱟᱜᱼᱟ, ᱛᱚ ᱵᱟᱝᱞᱟ ᱫᱤᱥᱚᱢ ᱨᱮᱱ ᱠᱟᱹᱱᱟᱹᱧ, ᱛᱚ ᱵᱟᱝᱞᱟ ᱨᱮᱱᱟᱜ ᱜᱮ ᱡᱟᱹᱥᱛᱤ ᱦᱤᱡᱩᱜᱚᱜᱼᱟ᱾ ᱛᱚ ᱟᱯᱮ ᱴᱷᱮᱱ ᱤᱧ ᱱᱮᱦᱚᱨᱚᱜ ᱠᱟᱱᱟ ᱡᱮ ᱚᱞᱪᱤᱠᱤ ᱵᱳᱭ ᱠᱩᱞᱟᱹᱧ ᱯᱮ᱾ ᱴᱟᱠᱟ ᱞᱟᱜᱟᱜ ᱠᱷᱟᱡ ᱴᱟᱠᱟᱧ ᱮᱢᱚᱜᱼᱟ᱾ ᱛᱚ ᱜᱤᱯᱷᱴ ᱦᱤᱥᱟᱹᱵ ᱛᱮ ᱡᱮᱢᱚᱱ ᱜᱤᱯᱷᱴ ᱠᱚ ᱠᱩᱞ, ᱛᱮᱢᱚᱱ ᱜᱮ ᱠᱩᱞᱟᱹᱧ ᱯᱮ᱾